ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱦᱮᱸ, ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱟᱞᱮᱭᱟᱜ ᱜᱮᱴᱚᱯ ᱠᱚ ᱧᱮᱞᱛᱮ ᱦᱟᱸᱜ ᱟᱹᱰᱤ ᱦᱟᱦᱟᱲᱟ ᱯᱮ ᱵᱩᱡᱷᱟᱹᱣᱮᱜᱼᱟ, ᱚᱠᱟ ᱛᱮᱠᱚ ᱪᱟᱞᱟᱜ ᱠᱟᱱᱟ᱾ ᱪᱟᱞᱟᱣ ᱫᱚ ᱵᱟᱝᱟ, ᱪᱟᱞᱟᱣ ᱠᱟᱛᱮ ᱡᱷᱚᱛᱚᱱᱟᱜ ᱠᱟᱹᱢᱤ ᱪᱷᱤᱸᱰᱟᱹᱣ ᱠᱟᱛᱮ ᱞᱮ ᱨᱩᱣᱟᱹᱲ ᱮᱱᱟ᱾ ᱦᱳᱭ᱾ ᱟᱫᱚ ᱚᱸᱰᱮᱱᱟᱜ ᱮᱠᱥᱯᱤᱨᱤᱭᱮᱱᱥ ᱜᱮᱞᱮ ᱞᱟᱹᱭ ᱥᱚᱫᱚᱨ ᱞᱟᱹᱜᱤᱫᱼᱟ᱾ ᱦᱳᱭ᱾ ᱱᱚᱣᱟ ᱵᱷᱤᱰᱤᱭᱳ ᱨᱮᱫᱚ᱾ ᱚᱠᱟ ᱨᱮᱱᱟᱜ ᱢᱟᱥᱮ ᱞᱟᱹᱭ ᱢᱮ᱾ ᱢᱮᱱᱫᱚ ᱠᱟᱛᱷᱟ ᱫᱚ ᱦᱩᱭᱩᱜ ᱠᱟᱱᱟ, ᱡᱟᱦᱟᱸ ᱵᱟᱠᱚ ᱢᱮᱛᱟᱜ ᱠᱟᱱᱟ ᱫᱤᱥᱚᱢ ᱡᱟᱦᱮᱨ, ᱫᱤᱥᱚᱢ ᱡᱟᱦᱟᱸ ᱞᱮᱠᱟ ᱵᱚᱱ ᱞᱟᱹᱭᱟ, ᱤᱧ ᱫᱚ ᱜᱚᱴᱟ ᱫᱤᱥᱚᱢ ᱤᱧ ᱫᱟᱬᱟ ᱠᱟᱜᱼᱟ᱾ ᱚᱱᱮ ᱚᱱᱠᱟ ᱚᱱᱟ ᱡᱟᱦᱮᱨ ᱨᱮᱱᱟᱜ ᱧᱩᱛᱩᱢ ᱫᱚ ᱫᱤᱥᱚᱢ ᱡᱟᱦᱮᱨ ᱰᱩᱠᱨᱟ, ᱦᱳᱭ᱾ ᱢᱚᱭᱩᱨᱵᱷᱚᱸᱡᱽ, ᱩᱲᱤᱥᱥᱟ᱾ ᱡᱟᱦᱟᱸ ᱞᱮᱠᱟ ᱧᱩᱛᱩᱢ, ᱠᱟᱹᱢᱤ ᱚᱱᱠᱟ᱾ ᱯᱩᱨᱟᱹ, ᱯᱩᱨᱟᱹ ᱮᱠ ᱱᱚᱢᱵᱚᱨ᱾ ᱚᱠᱚᱭ ᱯᱮ ᱯᱟᱹᱛᱭᱟᱹᱣ, ᱚᱠᱚᱭ ᱠᱚ ᱥᱮᱴᱮᱨ ᱟᱠᱟᱱᱟ, ᱩᱱᱠᱩ ᱫᱚᱠᱚ ᱵᱟᱲᱟᱭᱟ᱾ ᱩᱱᱠᱩ ᱜᱮ, ᱦᱳᱭ᱾ ᱚᱠᱚᱭ ᱠᱚ ᱵᱟᱝ ᱯᱮ ᱥᱮᱴᱮᱨ ᱟᱠᱟᱱᱟ, ᱡᱟᱦᱟᱸᱭ ᱠᱚ ᱡᱷᱟᱲᱠᱷᱚᱸᱰ ᱠᱚᱨᱮ ᱠᱷᱚᱱ ᱱᱚᱣᱟ ᱵᱷᱤᱰᱤᱭᱳ ᱯᱮ ᱧᱮᱞᱮᱜᱼᱟ, ᱡᱟᱦᱟᱸᱭ ᱠᱚ ᱵᱮᱝᱜᱚᱞ ᱠᱚᱨᱮ ᱠᱷᱚᱱ ᱵᱷᱤᱰᱤᱭᱳ ᱯᱮ ᱧᱮᱞᱮᱜᱼᱟ, ᱠᱤ ᱦᱟᱱᱛᱮ ᱟᱥᱟᱢ, ᱱᱮᱯᱟᱞ ᱥᱮᱫ ᱠᱷᱚᱱ, ᱩᱱᱠᱩ ᱠᱚ ᱵᱟᱲᱟᱭ ᱫᱚᱦᱚ ᱵᱟᱠᱷᱨᱟ, ᱡᱟᱦᱟᱸ ᱞᱮᱠᱟ ᱧᱩᱛᱩᱢ ᱫᱤᱥᱚᱢ ᱡᱟᱦᱮᱨ ᱰᱩᱠᱨᱟᱹ, ᱚᱱᱠᱟ ᱜᱮ ᱢᱟᱱᱮ ᱦᱚᱲᱢᱟ ᱦᱚᱲ 2 ᱠᱤᱞᱳᱢᱤᱴᱟᱨ ᱜᱟᱱ ᱜᱟᱹᱰᱤ ᱞᱟᱭᱤᱱ ᱟᱠᱟᱱᱟ᱾ ᱢᱟᱱᱮ ᱟᱞᱮ ᱯᱩᱨᱟᱹ, ᱡᱚᱠᱷᱚᱱ ᱢᱟᱱᱮ ᱰᱩᱠᱨᱟᱹ ᱪᱷᱚᱠᱚ ᱠᱷᱚᱱ ᱦᱟᱱᱛᱮ ᱦᱚᱸ ᱞᱟᱭᱤᱱ ᱟᱠᱟᱱᱟ, ᱱᱟᱛᱮ ᱦᱚᱸ ᱞᱟᱭᱤᱱ ᱟᱠᱟᱱᱟ᱾ ᱛᱟᱞᱟᱨᱮ ᱰᱩᱠᱨᱟᱹ ᱪᱷᱚᱠᱚ, ᱚᱸᱰᱮ ᱫᱷᱚᱨᱚ ᱡᱮ ᱚᱱᱟ ᱪᱷᱚᱠᱚ ᱠᱷᱚᱱ ᱱᱚᱛᱮ ᱧᱚᱜ ᱨᱮ ᱦᱟᱸᱜ ᱡᱟᱦᱮᱨ ᱢᱮᱱᱟᱜᱼᱟ᱾ ᱟᱪᱪᱷᱟ, ᱵᱟᱹᱨᱯᱟᱫᱟ ᱥᱮᱫ ᱠᱷᱚᱱ ᱡᱩᱫᱤ ᱪᱟᱞᱟᱣ ᱦᱩᱭᱩᱜᱼᱟ, ᱞᱮᱸᱜᱟ ᱯᱟᱥᱴᱟ ᱨᱮ ᱦᱟᱸᱜ ᱡᱟᱦᱮᱨ ᱯᱟᱲᱟᱜ ᱠᱟᱱᱟ᱾ ᱟᱞᱮ ᱡᱚᱠᱷᱚᱱ ᱜᱟᱹᱰᱤ ᱞᱮ ᱟᱹᱪᱩᱨ ᱠᱮᱜᱼᱟ, ᱦᱤᱡᱩᱜ ᱡᱚᱠᱷᱟᱜᱟᱜ ᱠᱟᱛᱷᱟᱧ ᱞᱟᱹᱭᱮᱜᱼᱟ, ᱡᱚᱠᱷᱚᱱ ᱞᱮ ᱟᱹᱪᱩᱨ ᱠᱮᱜᱼᱟ, ᱟᱞᱮ ᱞᱮ ᱪᱟᱞᱟᱣᱮᱱᱟ ᱥᱤᱫᱷᱟᱹ, ᱪᱟᱞᱟᱜ ᱡᱚᱠᱷᱟᱜ ᱢᱟ ᱢᱟᱲᱟᱝ ᱥᱮᱫ ᱞᱮ ᱥᱟᱢᱟᱝ ᱞᱮᱜᱼᱟ᱾ ᱟᱫᱚ ᱚᱸᱰᱮ ᱴᱟᱴᱠᱟ ᱯᱟᱹᱪᱷᱞᱟᱹ ᱠᱟᱛᱮᱫ ᱢᱟ ᱵᱟᱝ ᱜᱟᱱᱚᱜᱼᱟ᱾ ᱟᱫᱚ ᱥᱤᱫᱷᱟᱹ ᱥᱤᱫᱷᱟᱹ ᱛᱮᱞᱮ ᱪᱟᱞᱟᱣᱮᱱᱟ, ᱰᱩᱠᱨᱟᱹ ᱪᱷᱚᱠᱚ ᱠᱚᱞᱮ ᱯᱟᱨᱚᱢ ᱤᱫᱤ ᱠᱮᱜᱼᱟ, ᱵᱩᱨᱩᱫ ᱵᱩᱨᱩᱫ ᱦᱚᱲ ᱪᱟᱞᱟᱣ ᱤᱫᱤᱜ ᱠᱟᱱᱟᱞᱮ, ᱪᱟᱞᱟᱣ ᱤᱫᱤᱜ ᱠᱟᱱᱟᱞᱮ᱾ ᱵᱩᱨᱩᱫ, ᱵᱩᱨᱩᱫ, ᱵᱩᱨᱩᱫ᱾ ᱯᱮᱴᱨᱳᱞ ᱯᱟᱢᱯ ᱵᱟᱥᱮ, ᱯᱮᱴᱨᱳᱞ ᱯᱟᱢᱯ ᱢᱟᱲᱟᱝ ᱨᱮᱞᱮ ᱧᱟᱢ ᱠᱮᱜᱼᱟ, ᱚᱱᱟ ᱯᱮᱴᱨᱳᱞ ᱯᱟᱢᱯ ᱴᱷᱮᱡ ᱞᱮ ᱟᱹᱪᱩᱨ ᱠᱟᱜᱼᱟ᱾ ᱚᱸᱰᱮ ᱠᱷᱚᱡ ᱞᱮ ᱦᱮᱡ ᱮᱱᱟ, ᱟᱨᱦᱚᱸ ᱜᱟᱹᱰᱤ ᱞᱟᱭᱤᱱ ᱟᱠᱟᱱᱟ ᱱᱟᱛᱮ ᱫᱷᱟᱹᱵᱤᱡ᱾ ᱟᱨ ᱪᱟᱞᱟᱜ ᱡᱚᱠᱷᱟᱜ ᱜᱟᱹᱰᱤ ᱞᱮ ᱛᱤᱸᱜᱩ ᱠᱮᱜᱼᱟ ᱱᱚᱝᱠᱟᱱ ᱡᱟᱭᱜᱟ ᱨᱮ, ᱯᱩᱨᱟᱹ ᱢᱩᱪᱟᱹᱫ᱾ ᱯᱩᱨᱟᱹ ᱢᱩᱪᱟᱹᱫ᱾ ᱯᱩᱨᱟᱹ ᱢᱩᱪᱟᱹᱫ, ᱢᱟᱱᱮ ᱜᱟᱹᱰᱤ ᱠᱚ ᱡᱟᱦᱟᱸ ᱨᱮ ᱦᱟᱸᱜ ᱫᱚᱦᱚ ᱫᱚᱦᱚ ᱛᱮᱠᱚ ᱟᱹᱜᱩ ᱠᱟᱜᱼᱟ, ᱚᱱᱮ ᱚᱱᱛᱮ ᱨᱮᱞᱮ ᱛᱤᱸᱜᱩ ᱠᱮᱜᱼᱟ᱾ ᱚᱸᱰᱮ ᱛᱤᱸᱜᱩ ᱛᱟᱭᱚᱢ ᱛᱟᱲᱟᱢ ᱛᱟᱲᱟᱢ ᱛᱮ ᱪᱟᱞᱟᱜ ᱠᱟᱱᱟᱞᱮ, ᱪᱟᱞᱟᱜ ᱠᱟᱱᱟ, 2 ᱠᱤᱞᱳᱢᱤᱴᱟᱨ ᱜᱟᱱ ᱵᱚᱱ ᱛᱟᱲᱟᱢ ᱠᱮᱜᱼᱟ᱾ ᱮ ᱵᱟᱵᱟ, ᱤᱧ ᱢᱟᱧ ᱞᱟᱹᱭᱮᱜᱼᱟ, ᱵᱟᱠᱷᱟᱱ ᱚᱱᱛᱮ ᱨᱮᱜᱮᱧ ᱫᱩᱲᱩᱵ ᱡᱤᱨᱟᱹᱜᱼᱟ, ᱟᱹᱵᱤᱱ ᱜᱮ ᱪᱟᱞᱟᱣ ᱠᱟᱛᱮ ᱧᱮᱞ ᱢᱟᱱᱮ ᱠᱟᱛᱮ ᱦᱤᱡᱩᱜ ᱵᱤᱱ᱾ ᱵᱟᱹᱵᱩ ᱱᱟᱛᱮ ᱦᱮᱢᱮ ᱟᱠᱟᱱᱟᱭ, ᱟᱨᱦᱚᱸ ᱵᱤᱴᱤ ᱞᱟᱹᱭᱮᱜᱼᱟ, "ᱞᱟᱸᱜᱟ ᱪᱟᱵᱟᱭᱮᱱᱟᱹᱧ᱾" ᱵᱤᱴᱤ ᱞᱟᱹᱭ ᱠᱮᱜᱼᱟ, "ᱞᱟᱸᱜᱟ ᱪᱟᱵᱟᱭᱮᱱᱟᱹᱧ, ᱟᱨ ᱤᱧ ᱫᱚ ᱵᱟᱹᱧ ᱛᱟᱲᱟᱢ ᱫᱟᱲᱮᱭᱟᱜᱼᱟ, ᱤᱧ ᱫᱚ ᱦᱮᱢᱮ ᱤᱫᱤᱧ ᱢᱮ᱾" ᱢᱟᱱᱮ ᱛᱟᱲᱟᱢ ᱛᱟᱲᱟᱢ ᱛᱮᱞᱮ ᱞᱟᱸᱜᱟ ᱪᱟᱵᱟᱭᱮᱱᱟ, ᱢᱟᱱᱮ ᱡᱟᱦᱮᱨ ᱥᱮᱴᱮᱨᱚᱜ ᱛᱮᱜᱮ ᱵᱟᱯᱟ, ᱟᱨ ᱚᱸᱰᱮ ᱡᱮ ᱦᱚᱲ, ᱢᱟᱱᱮ ᱴᱷᱮᱯᱞᱟ ᱴᱷᱮᱯᱞᱤ ᱦᱟᱱᱛᱮ ᱱᱟᱛᱮ ᱵᱩᱨᱩᱫ ᱵᱩᱨᱩᱫ᱾ ᱵᱟᱵᱟ ᱨᱮ, ᱢᱟᱱᱮ ᱛᱤᱥ ᱨᱮᱦᱚᱸ ᱡᱤᱵᱚᱱ ᱨᱮ ᱯᱩᱭᱞᱩ ᱫᱷᱟᱣ ᱯᱟᱪᱮ ᱱᱚᱰᱮᱧ ᱧᱮᱞ ᱢᱟᱱᱮ ᱠᱟᱱᱟ᱾ ᱨᱟᱹᱥᱠᱟᱹ ᱛᱮ ᱦᱚᱲ ᱠᱚ ᱪᱟᱞᱟᱜᱼᱟ, ᱢᱮᱱᱠᱷᱟᱱ ᱟᱹᱞᱤᱧ ᱫᱚ ᱥᱮᱴᱮᱨ ᱠᱟᱛᱮ ᱢᱟᱱᱮ ᱫᱩᱠ ᱵᱩᱡᱷᱟᱹᱣᱮᱱᱟ᱾ ᱟᱹᱰᱤ ᱫᱩᱠ᱾ ᱫᱩᱠ ᱢᱟᱱᱮ ᱨᱟᱹᱥᱠᱟᱹ ᱢᱟ ᱨᱟᱹᱥᱠᱟᱹ, ᱱᱟᱛᱮ ᱫᱩᱠ, ᱫᱩᱠ ᱫᱚ ᱱᱚᱣᱟ ᱠᱷᱟᱹᱛᱤᱨ ᱟᱫᱚ ᱦᱚᱲ ᱩᱱᱟᱹᱜ ᱜᱮ ᱫᱚ ᱵᱩᱨᱩᱱ ᱵᱩᱨᱩᱱ ᱴᱷᱮᱯᱞᱟ ᱴᱷᱮᱯᱞᱤ, ᱱᱟᱛᱮ ᱜᱤᱫᱽᱨᱟᱹᱢ ᱥᱟᱢᱵᱲᱟᱣᱮᱭᱟ ᱥᱮ ᱟᱢᱮᱢ ᱥᱟᱢᱵᱲᱟᱜᱼᱟ, ᱢᱟᱱᱮ ᱵᱚᱛᱚᱨ ᱮᱱᱟᱞᱤᱧ᱾ ᱛᱟᱯᱚᱨᱮ ᱠᱤᱪᱷᱩ ᱜᱟᱱ ᱟᱵᱚᱨᱮᱱ ᱯᱷᱮᱱᱥ ᱠᱚᱠᱚ ᱧᱟᱯᱟᱢ ᱵᱟᱲᱟᱭᱮᱱᱟ, ᱵᱤᱴᱤ ᱠᱚ ᱦᱮᱢᱮ ᱠᱮᱫᱮᱭᱟ, ᱦᱟᱹᱱᱤ ᱥᱟᱞᱟᱜ ᱯᱷᱳᱴᱳ, ᱱᱟᱹᱭ ᱥᱟᱞᱟᱜ ᱯᱷᱳᱴᱳ᱾ ᱟᱹᱞᱤᱧ ᱞᱤᱧ ᱵᱚᱛᱚᱨᱮᱱᱟ, ᱵᱤᱴᱤ ᱡᱩᱫᱤ ᱦᱟᱹᱱᱤᱭᱟᱜ ᱛᱟᱨᱮᱱ ᱠᱷᱚᱡ ᱱᱟᱹᱭᱟᱜ ᱛᱟᱨᱮᱱ, ᱱᱟᱹᱭᱟᱜ ᱛᱟᱨᱮᱱ ᱠᱷᱚᱡ ᱦᱟᱹᱱᱤᱭᱟᱜ ᱛᱟᱨᱮᱱ, ᱚᱱᱠᱟ ᱡᱩᱫᱤ ᱜᱚᱴᱟ ᱜᱚᱴᱟ ᱠᱚ ᱪᱟᱞᱟᱣᱮᱱᱟᱭ, ᱟᱢᱮᱢ ᱠᱚᱭᱚᱜ ᱜᱚᱫ ᱠᱟᱭᱟ, ᱦᱟᱱᱮ ᱚᱠᱟ ᱥᱮᱱ, ᱯᱷᱳᱴᱳ ᱯᱷᱳᱴᱳ ᱛᱮ ᱦᱟᱱᱛᱮ ᱯᱟᱱᱛᱮ ᱧᱟᱢ ᱢᱩᱥᱠᱤᱞ᱾ ᱩᱱᱟᱹᱜ ᱦᱚᱲ ᱫᱚ ᱰᱮᱸᱰᱮ ᱩᱯᱤ ᱞᱮᱠᱟ ᱫᱚ᱾ ᱜᱤᱫᱽᱨᱟᱹ ᱩᱱᱟᱹᱜ ᱰᱷᱮᱨ ᱵᱷᱤᱛᱤᱨ ᱨᱮᱢ ᱪᱤᱱᱦᱟᱹᱣ ᱫᱟᱲᱮᱭᱟᱭᱟ? ᱪᱤᱱᱦᱟᱹᱣ ᱫᱟᱲᱮᱭᱟᱢ᱾ ᱟᱹᱰᱤ, ᱢᱟᱱᱮ, ᱟᱹᱰᱤ ᱚᱱᱟ ᱠᱚ ᱩᱭᱦᱟᱹᱨ ᱵᱟᱲᱟ ᱠᱟᱛᱮ ᱫᱩᱠ ᱵᱩᱡᱷᱟᱹᱣᱮᱱ ᱛᱮ ᱤᱱᱟᱹᱜ ᱵᱟᱝᱟ ᱵᱟᱝᱟ ᱵᱤᱴᱤ ᱵᱟᱞᱟᱝ ᱟᱲᱟᱜ ᱮᱭᱟ᱾ ᱯᱷᱳᱴᱳ ᱠᱚ ᱤᱱᱟᱹᱜ ᱜᱮᱵᱚᱱ ᱯᱷᱳᱴᱳᱜᱼᱟ, ᱥᱟᱵ ᱠᱮᱴᱮᱡ ᱵᱟᱲᱟ ᱠᱮᱫᱮ ᱛᱮᱞᱤᱧ᱾ ᱤᱱᱟᱹ ᱯᱚᱨᱮ ᱞᱮ ᱡᱮᱦᱚᱸ ᱞᱮ ᱧᱮᱞ ᱠᱮᱜᱼᱟ, ᱢᱟᱱᱮ ᱟᱞᱮ ᱫᱚ ᱮᱱᱮᱡ ᱫᱚ ᱵᱟᱞᱮ ᱪᱟᱞᱟᱣ ᱟᱠᱟᱱᱟ ᱱᱚᱰᱮ ᱫᱚ, ᱠᱷᱟᱹᱞᱤ ᱧᱮᱞ ᱜᱮ, ᱠᱷᱟᱹᱞᱤ ᱧᱮᱞ ᱵᱟᱲᱟ ᱠᱮᱜᱼᱟ ᱞᱮ, ᱫᱚᱢᱮ ᱡᱳᱨ ᱠᱚ ᱮᱱᱮᱡ ᱠᱟᱱ ᱛᱟᱦᱮᱸᱜᱼᱟ᱾ ᱤᱱᱟᱹ ᱯᱚᱨᱮ ᱟᱹᱰᱤ ᱜᱷᱟᱹᱲᱤᱡ ᱫᱚ ᱵᱟᱵᱚᱱ ᱛᱟᱦᱮᱸ ᱠᱟᱱᱟ, ᱦᱳᱭ, ᱥᱮ? ᱱᱟᱥᱮᱱᱟᱜ ᱛᱟᱞᱟ ᱜᱷᱚᱱᱴᱟ ᱜᱟᱱ ᱜᱮᱞᱮ ᱛᱟᱦᱮᱸ ᱠᱟᱱᱟ᱾ ᱛᱟᱞᱟ ᱜᱷᱚᱱᱴᱟ ᱜᱟᱱ ᱛᱟᱦᱮᱸ ᱵᱟᱲᱟ ᱠᱟᱛᱮᱫ ᱞᱮ ᱦᱮᱡ ᱮᱱᱟ᱾ ᱦᱮᱡ ᱠᱟᱛᱮᱫ ᱵᱟᱹᱨᱯᱟᱫᱟ ᱵᱟᱡᱟᱨ ᱞᱮ ᱫᱟᱬᱟᱱ ᱠᱟᱱᱟ ᱜᱚᱴᱟ᱾ ᱫᱟᱬᱟ ᱫᱟᱬᱟ ᱛᱮ ᱱᱚᱜᱼᱚᱭ ᱱᱤᱛ ᱮᱱᱟ ᱚᱲᱟᱜ ᱫᱚᱞᱮ ᱥᱮᱴᱮᱨᱚᱜ ᱠᱟᱱᱟ᱾ ᱱᱤᱛᱚᱜ ᱧᱤᱫᱟᱹ 8ᱴᱟ ᱦᱩᱭᱮᱱᱟ᱾ ᱧᱤᱫᱟᱹ 8ᱴᱟ ᱩᱛᱟᱹᱨ ᱚᱲᱟᱜ ᱫᱚᱞᱮ ᱥᱮᱴᱮᱨᱚᱜ ᱠᱟᱱᱟ᱾ ᱟᱨ ᱦᱟᱸᱰᱮ ᱫᱚ ᱛᱟᱞᱟ ᱜᱷᱚᱱᱴᱟ ᱜᱮᱞᱮ ᱛᱟᱦᱮᱸ ᱠᱟᱱᱟ᱾ ᱵᱟᱹᱨᱯᱟᱫᱟ ᱵᱟᱡᱟᱨ ᱨᱮᱞᱮ ᱫᱟᱬᱟ ᱵᱟᱲᱟ ᱠᱟᱜᱼᱟ᱾ ᱡᱤᱱᱤᱥ ᱦᱩᱭᱩᱜ ᱠᱟᱱᱟ ᱵᱟᱯᱟ, ᱢᱟᱱᱮ ᱤᱧ ᱫᱚ ᱯᱷᱟᱥᱴ ᱴᱟᱭᱤᱢ ᱤᱧ ᱪᱟᱞᱟᱣ ᱟᱠᱟᱱᱟ᱾ ᱟᱢ ᱫᱚ? ᱤᱧ ᱫᱚ ᱥᱮᱠᱮᱱᱰ ᱴᱟᱭᱤᱢ᱾ Second time? ᱪᱤᱠᱟᱹᱛᱮ? ᱤᱧ ᱢᱟ ᱵᱟᱹᱧ ᱤᱫᱤ ᱠᱟᱜ ᱢᱮ᱾ ᱟᱢ ᱫᱚ ᱵᱟᱝᱟ, ᱰᱟᱺᱜᱩᱣᱟᱹ ᱨᱤᱧ ᱪᱟᱞᱟᱣ ᱞᱮᱱᱟ᱾ ᱚ, ᱰᱟᱺᱜᱩᱣᱟᱹ, ᱰᱟᱺᱜᱩᱣᱟᱹ ᱨᱮ ᱠᱷᱮᱲᱚ ᱠᱟᱜᱼᱟᱭ ᱱᱩᱭ ᱫᱚ ᱢᱟᱲᱟᱝ ᱨᱮ᱾ ᱰᱟᱺᱜᱩᱣᱟᱹ ᱨᱮ ᱛᱚᱵᱮᱢ ᱥᱮᱴᱮᱨ ᱞᱮᱱᱟ? ᱦᱳᱭ, ᱮᱱᱮᱡ ᱫᱚ ᱵᱟᱝ, ᱚᱱᱠᱟ ᱦᱚᱲ ᱧᱮᱧᱮᱞ ᱜᱮ᱾ ᱫᱟᱬᱟ ᱵᱟᱲᱟ ᱜᱮ᱾ ᱟᱫᱚ ᱤᱧ ᱫᱚ ᱟᱸᱡᱚᱢ ᱢᱟᱧ ᱟᱸᱡᱚᱢ ᱞᱮᱜᱼᱟ, ᱰᱟᱺᱜᱩᱣᱟᱹ ᱠᱚᱨᱮ ᱠᱷᱚᱡ ᱟᱸᱡᱚᱢ ᱵᱟᱲᱟ ᱦᱩᱭ ᱟᱠᱟᱱᱟ, ᱟᱸᱡᱚᱢ ᱵᱟᱲᱟ ᱦᱩᱭ ᱟᱠᱟᱱᱟ᱾ ᱞᱟᱹᱭᱟᱠᱚ ᱵᱟᱡᱟᱨ ᱥᱮᱫ ᱨᱮᱠᱷᱟᱱ ᱫᱚ ᱡᱟᱨᱯᱟ ᱡᱟᱦᱮᱨ ᱢᱤᱫᱴᱟᱝ ᱵᱷᱩᱵᱽᱱᱮᱥᱚᱨ᱾ ᱚᱸᱰᱮ ᱟᱸᱡᱚᱢ ᱟᱸᱡᱚᱢ ᱛᱮ ᱚᱸᱰᱮ ᱡᱟᱹᱦᱩ ᱵᱟᱝ ᱵᱟᱝ ᱛᱮᱜᱮ ᱵᱟᱨ ᱯᱮ ᱫᱷᱟᱣ ᱮᱴᱮᱱᱰ ᱦᱩᱭᱮᱱ ᱜᱮᱭᱟ᱾ ᱟᱨ ᱱᱚᱰᱮ ᱢᱟ ᱴᱳᱴᱟᱞ ᱵᱟᱝ ᱮᱴᱮᱱᱰ ᱦᱩᱭ ᱞᱮᱱᱟ᱾ ᱟᱨ ᱱᱩᱭ ᱢᱟ ᱦᱟᱸᱜ ᱰᱟᱺᱜᱩᱣᱟᱹ ᱨᱮ, ᱤᱧ ᱢᱟ ᱰᱟᱺᱜᱩᱣᱟᱹ ᱪᱮᱫ ᱵᱟᱯᱞᱟ ᱠᱟᱛᱮ ᱪᱮᱫ ᱮᱴᱮᱱᱰ ᱜᱮ ᱵᱟᱹᱧ ᱮᱴᱮᱱᱰ ᱠᱟᱜ᱾ ᱠᱷᱟᱹᱞᱤ ᱤᱭᱩᱴᱩᱵᱽ ᱠᱚᱨᱮ ᱜᱮ ᱧᱮᱞ ᱵᱟᱲᱟ ᱦᱩᱭᱩᱜᱼᱟ, ᱦᱚᱸ, ᱫᱤᱥᱚᱢ ᱡᱟᱦᱮᱨ ᱰᱩᱠᱨᱟᱹ᱾ ᱚᱸᱰᱮ ᱟᱹᱰᱤ ᱜᱟᱱ ᱠᱚ ᱦᱚᱲᱚᱜᱼᱟ ᱠᱚ, ᱮᱱᱮᱡᱟᱠᱚ ᱟᱹᱰᱤ ᱪᱚᱨᱚᱠ, ᱟᱹᱰᱤ ᱨᱟᱹᱥᱠᱟᱹ ᱨᱚᱢᱚᱡᱽ᱾ ᱛᱮᱦᱮᱧ ᱢᱮᱫ ᱛᱮᱢ ᱧᱮᱞ ᱟᱹᱜᱩᱣᱟᱱᱟ ᱟᱫᱚ᱾ ᱢᱮᱫ ᱛᱤᱧ ᱧᱮᱞ ᱟᱹᱜᱩᱣᱟᱱᱟ, ᱵᱟᱯᱟ, ᱵᱩᱨᱩᱫ ᱵᱩᱨᱩᱫ ᱦᱚᱲ, ᱟᱹᱰᱤ ᱜᱟᱱ ᱦᱚᱲ ᱫᱚ᱾ ᱢᱟᱱᱮ ᱡᱟᱛᱨᱟ ᱯᱟᱛᱟ ᱨᱮ ᱩᱱᱟᱹᱜ ᱦᱚᱲ ᱵᱟᱹᱧ ᱧᱮᱞ ᱠᱟᱜ᱾ ᱟᱨ ᱩᱱᱫᱤᱱ ᱫᱚ ᱯᱷᱮᱢᱟᱥ ᱵᱟᱹᱧ ᱛᱟᱦᱮᱸ ᱠᱟᱱᱟ ᱥᱮ, ᱪᱤᱞᱤ ᱦᱚᱸ ᱵᱟᱠᱚ ᱴᱷᱤᱠᱟᱹᱭᱟ, ᱚᱠᱚᱭ ᱠᱩᱲᱤ ᱛᱚ᱾ ᱚᱠᱚᱭ, ᱚᱠᱚᱭ, ᱟᱨ ᱱᱤᱛᱚᱜ ᱵᱟᱝ ᱪᱟᱞᱟᱜ ᱠᱟᱱ ᱱᱤᱛ ᱢᱟ ᱵᱩᱨᱩᱱ ᱵᱩᱨᱩᱱ ᱦᱚᱲ ᱠᱚ ᱜᱷᱮᱨᱟᱣ ᱪᱟᱵᱟᱭᱮᱫ ᱞᱤᱧᱟ, ᱢᱟᱱᱮ ᱪᱤᱱᱛᱟᱹᱢ ᱵᱩᱡᱷᱟᱹᱣᱟ᱾ ᱠᱟᱛᱷᱟ ᱫᱚ ᱦᱩᱭᱩᱜ ᱠᱟᱱᱟ, ᱚᱱᱮ ᱡᱮ ᱯᱟᱨᱠᱤᱝ ᱡᱤᱱᱤᱥ, ᱥᱚᱲᱚᱠ ᱫᱷᱟᱨᱮ ᱫᱷᱟᱨᱮ ᱛᱮ ᱜᱟᱹᱰᱤ ᱛᱤᱸᱜᱩ ᱟᱠᱟᱱᱟ, ᱟᱹᱪᱩᱨ 2 ᱠᱤᱞᱳᱢᱤᱴᱟᱨ ᱪᱟᱞᱟᱣ ᱠᱟᱛᱮ ᱱᱟᱛᱮ ᱨᱮ 2 ᱠᱤᱞᱳᱢᱤᱴᱟᱨ ᱯᱟᱹᱪᱷᱞᱟᱹ ᱨᱮ ᱜᱟᱹᱰᱤ ᱛᱤᱸᱜᱩ, ᱱᱚᱜᱼᱚᱭ ᱱᱚᱣᱟ ᱠᱚ ᱢᱟᱱᱮ ᱡᱤᱱᱤᱥ ᱦᱩᱭᱩᱜ ᱠᱟᱱᱟ, ᱡᱟᱭᱜᱟ ᱦᱩᱰᱤᱧ ᱜᱮ ᱛᱟᱵᱚᱱᱟ ᱥᱮ, ᱢᱮᱱ ᱨᱳᱰ ᱫᱷᱟᱨᱮ ᱨᱮᱜᱮ ᱯᱟᱨᱠᱤᱝ ᱯᱞᱮᱥ ᱵᱟᱹᱱᱩᱜᱼᱟ᱾ ᱟᱫᱚ ᱡᱟᱦᱟᱸ ᱠᱷᱟᱹᱛᱤᱨ ᱦᱚᱲ ᱠᱚ ᱰᱷᱮᱨ ᱤᱫᱤᱭᱮᱱᱟ, ᱢᱟᱱᱮ ᱡᱟᱣ ᱫᱤᱱᱟᱜ ᱠᱟᱛᱷᱟ ᱫᱚ ᱵᱟᱹᱧ ᱵᱟᱲᱟᱭᱟ, ᱱᱤᱭᱟᱹ ᱫᱷᱟᱣ ᱢᱟ ᱟᱹᱰᱤ ᱵᱩᱨᱩᱱ ᱵᱩᱨᱩᱱ᱾ ᱟᱨ ᱟᱜᱟᱢ ᱫᱤᱱ ᱨᱮ ᱡᱮᱦᱮᱛᱩ ᱥᱳᱥᱟᱞ ᱢᱤᱰᱤᱭᱟ ᱡᱟᱢᱟᱱᱟ, ᱦᱚᱲ ᱠᱚᱠᱚ ᱴᱷᱤᱠᱟᱹ ᱤᱫᱤᱭᱮᱫᱼᱟ, ᱟᱨᱦᱚᱸ ᱦᱚᱲ ᱠᱚ ᱦᱤᱡᱩᱜ ᱠᱟᱱᱟ, ᱚᱴᱳ ᱛᱮ, ᱯᱤᱠᱟᱯ ᱛᱮ, ᱠᱟᱨ ᱛᱮ, ᱢᱟᱱᱮ ᱫᱩᱱᱤᱭᱟᱹ ᱨᱚᱠᱚᱢ ᱜᱟᱹᱰᱤ ᱛᱮ, ᱟᱨ ᱵᱟᱭᱤᱠ ᱢᱟ ᱵᱟᱭᱤᱠ, ᱞᱮᱠᱷᱟ ᱵᱟᱢ ᱪᱟᱵᱟ ᱫᱟᱲᱮᱭᱟᱜᱼᱟ᱾ ᱵᱟᱢ ᱪᱟᱵᱟ ᱫᱟᱲᱮᱭᱟᱜᱼᱟ ᱥᱮ᱾ ᱩᱱᱟᱹᱜ ᱦᱚᱲ ᱫᱚ ᱡᱚᱦᱟᱨ ᱠᱟᱜ ᱠᱚᱣᱟᱹᱧ, ᱵᱟᱯ ᱨᱮ ᱦᱚᱲ᱾ ᱵᱟᱹᱧ ᱧᱮᱞᱟᱱ ᱛᱟᱦᱮᱸᱜᱼᱟ ᱡᱚᱦᱟᱨ᱾ ᱦᱚᱸ, ᱴᱷᱤᱠ ᱜᱮᱭᱟ, ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ᱾ ᱦᱳᱭ, ᱢᱟ᱾ ᱦᱟᱯᱮ ᱢᱩᱪᱟᱹᱫ ᱨᱮ ᱱᱚᱰᱮ᱾ ᱥᱮ ᱵᱟᱹᱵᱩᱢ ᱟᱹᱜᱩ ᱧᱚᱜ ᱜᱮ? ᱟᱹᱜᱩ ᱧᱚᱜ ᱢᱮ ᱠᱟᱹᱴᱤᱡ ᱛᱟᱞᱟᱝ᱾ ᱵᱟᱹᱵᱩ ᱦᱚᱸᱭ ᱪᱟᱞᱟᱜᱼᱟ, ᱵᱟᱹᱵᱩ ᱦᱚᱸᱭ ᱪᱟᱞᱟᱜᱼᱟ᱾ ᱟᱫᱚ ᱪᱮᱫ ᱤᱧ ᱞᱟᱹᱭᱟ, ᱡᱟᱭᱜᱟ ᱦᱤᱥᱟᱹᱵ ᱛᱮ ᱢᱟᱱᱮ ᱚᱠᱚᱭ ᱦᱚᱸ ᱵᱟᱠᱚ ᱵᱷᱟᱹᱵᱤ ᱠᱟᱜᱼᱟ ᱥᱮ ᱱᱩᱱᱟᱹᱜ ᱠᱚ ᱦᱚᱲᱚᱜᱼᱟ ᱢᱮᱱᱛᱮ᱾ ᱚᱱᱟ ᱦᱤᱥᱟᱹᱵ ᱛᱮ ᱡᱟᱦᱟᱸ ᱛᱤᱱ ᱢᱟᱨᱟᱝ ᱡᱟᱭᱜᱟ ᱦᱮᱱᱟᱜᱼᱟ, ᱟᱹᱰᱤ ᱢᱟᱨᱟᱝ ᱡᱟᱭᱜᱟ ᱢᱮᱱᱟᱜᱼᱟ, ᱢᱟᱱᱮ ᱡᱟᱦᱮᱨ ᱡᱟᱭᱜᱟ ᱡᱟᱦᱟᱸ ᱨᱮ ᱵᱚᱱ ᱵᱚᱸᱜᱟᱜ ᱠᱟᱱᱟ, ᱫᱤᱥᱚᱢ ᱡᱟᱦᱮᱨ, ᱟᱹᱰᱤ ᱢᱟᱨᱟᱝ ᱡᱟᱭᱜᱟ ᱠᱟᱱᱟ᱾ ᱢᱮᱱᱠᱷᱟᱱ ᱡᱤᱱᱤᱥ ᱱᱚᱝᱠᱟᱭᱮᱱᱟ, ᱟᱫᱚ ᱦᱚᱲ ᱱᱚᱜᱼᱚᱭ ᱵᱚᱱ ᱡᱟᱣᱨᱟᱭᱮᱱ ᱠᱷᱟᱱ, ᱰᱷᱮᱨᱮᱱ ᱠᱷᱟᱱ ᱵᱚᱱ, ᱚᱱᱟ ᱡᱟᱭᱜᱟ ᱦᱚᱸ ᱱᱤᱛ ᱫᱚ ᱦᱩᱰᱤᱧ ᱜᱮ ᱵᱩᱡᱷᱟᱹᱜ ᱠᱟᱱᱟ, ᱥᱮ ᱵᱟᱝ? ᱟᱨ ᱦᱚᱨ ᱦᱚᱸ ᱟᱫᱚ ᱦᱚᱨ ᱫᱷᱟᱨᱮ ᱩᱛᱟᱹᱨ ᱨᱮ ᱯᱟᱲᱟᱜ ᱠᱟᱱ ᱠᱷᱟᱱ ᱦᱚᱨ ᱠᱚ ᱯᱩᱨᱟᱹ ᱡᱟᱢ ᱩᱛᱟᱹᱨᱚᱜ ᱠᱟᱱᱟ᱾ ᱟᱢᱵᱩᱞᱮᱱᱥ ᱟᱹᱞᱤᱧ ᱛᱟᱭᱚᱢ ᱨᱮ ᱛᱟᱦᱮᱸ ᱠᱟᱱᱟᱭ, ᱟᱢᱵᱩᱞᱮᱱᱥ ᱠᱷᱟᱹᱞᱤ ᱧᱩ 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 ᱧᱩ᱾ ᱤᱧ ᱞᱟᱹᱭᱟᱹᱧ, ᱵᱟᱯᱟ, ᱜᱟᱹᱰᱤ ᱡᱩᱫᱤ ᱵᱟᱹᱧ ᱢᱤᱫ ᱫᱷᱟᱨᱮ ᱠᱟᱜᱼᱟ, ᱡᱩᱫᱤ ᱯᱮᱥᱮᱱᱴ ᱡᱩᱫᱤ ᱚᱸᱰᱮ ᱜᱚᱡ ᱠᱚᱜᱼᱟᱭ, ᱪᱤᱠᱟᱹ ᱠᱚᱜᱼᱟᱭ, ᱡᱩᱫᱤ ᱦᱟᱸᱜ ᱠᱚ ᱯᱷᱟᱭᱤᱱ ᱠᱮᱜᱼᱟ᱾ ᱤᱧ ᱥᱟᱸᱜᱮ ᱥᱟᱝ ᱦᱚᱲ ᱵᱷᱤᱛᱤᱨ ᱥᱮᱱᱤᱧ ᱞᱟᱜᱟ ᱤᱫᱤ ᱠᱮᱜᱼᱟ ᱜᱟᱹᱰᱤ᱾ ᱢᱟᱲᱟᱝ ᱟᱢᱵᱩᱞᱮᱱᱥ ᱮ ᱯᱟᱨᱚᱢ ᱞᱮᱱ ᱜᱮ᱾ ᱟᱢᱵᱩᱞᱮᱱᱥ ᱮ ᱯᱟᱨᱚᱢ ᱮᱱᱟᱭ, ᱫᱩᱥᱨᱟᱹ ᱵᱮᱠ ᱠᱟᱛᱮᱧ ᱟᱹᱜᱩ ᱠᱟᱜᱼᱟ᱾ ᱵᱟᱯᱟ, ᱱᱚᱝᱠᱟ ᱡᱟᱢ ᱫᱚ ᱵᱟᱹᱧ ᱧᱮᱞᱟᱱ ᱛᱟᱦᱮᱸᱜᱼᱟ ᱤᱧ ᱫᱚ᱾ ᱯᱷᱟᱥᱴ ᱴᱟᱭᱤᱢ ᱮᱠᱥᱯᱤᱨᱤᱭᱮᱱᱥ ᱰᱩᱠᱨᱟᱹ ᱡᱟᱦᱮᱨ, ᱡᱟᱦᱟᱸ ᱫᱤᱥᱚᱢ ᱡᱟᱦᱮᱨ, ᱯᱷᱟᱥᱴ ᱴᱟᱭᱤᱢ ᱨᱮᱱᱟᱜ ᱮᱠᱥᱯᱤᱨᱤᱭᱮᱱᱥ ᱟᱹᱰᱤ ᱮᱠᱥᱮᱞᱮᱱᱴ ᱮᱠᱥᱯᱤᱨᱤᱭᱮᱱᱥ, ᱢᱟᱱᱮ ᱵᱩᱨᱩᱱ ᱵᱩᱨᱩᱱ ᱦᱚᱲ, ᱟᱹᱰᱤ ᱢᱚᱡᱽ ᱵᱩᱡᱷᱟᱹᱣ ᱮᱱᱟ, ᱟᱹᱰᱤ ᱠᱩᱥᱤ ᱵᱩᱡᱷᱟᱹᱣ ᱮᱱᱟ᱾ ᱟᱫᱚ ᱫᱩᱠ ᱫᱚ ᱚᱱᱟ ᱱᱚᱜᱼᱚᱭ ᱵᱤᱴᱤ ᱜᱤᱫᱽᱨᱟᱹ ᱤᱫᱤ ᱠᱟᱛᱮ ᱫᱚ ᱫᱩᱠ᱾ ᱜᱤᱫᱽᱨᱟᱹ ᱤᱫᱤ ᱠᱟᱛᱮ ᱫᱚ ᱫᱩᱠ ᱱᱚᱣᱟ ᱠᱷᱟᱹᱛᱤᱨ, ᱜᱤᱫᱽᱨᱟᱹᱢ ᱦᱮᱢᱮᱭᱟ ᱥᱮ, ᱟᱢᱮᱢ ᱦᱟᱱᱛᱮᱢ ᱠᱚᱭᱚᱜᱟ ᱥᱮ ᱱᱟᱹᱭᱮᱢ ᱥᱟᱵ ᱠᱟᱭᱟ᱾ ᱱᱩᱭ ᱡᱩᱫᱤ ᱱᱟᱥᱮᱱᱟᱜ ᱮᱢ ᱟᱲᱟᱜ ᱠᱟᱫᱮᱭᱟ, ᱚᱠᱚᱭ ᱠᱚ ᱥᱟᱵ ᱤᱫᱤᱭᱮᱭᱟ ᱟᱨᱦᱚᱸ ᱦᱟᱱᱛᱮ ᱢᱩᱥᱠᱤᱞ, ᱥᱮ ᱵᱟᱝ? ᱚᱱᱟ ᱦᱩᱭᱩᱜ ᱠᱟᱱᱟ ᱠᱟᱛᱷᱟ᱾ ᱟᱨ ᱵᱟᱠᱷᱟᱡ ᱮᱠᱞᱟ ᱮᱠᱞᱤ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱟᱨ ᱵᱟᱝ ᱵᱟᱯᱞᱟ ᱠᱚᱲᱟ, ᱵᱟᱹᱦᱩ ᱡᱟᱶᱟᱭ, ᱦᱟᱲᱟᱢ ᱵᱩᱰᱷᱤ, ᱮᱠᱞᱟ, ᱢᱟᱱᱮ ᱥᱤᱝᱜᱮᱞ ᱥᱤᱝᱜᱮᱞ ᱱᱚᱜᱼᱚᱭ ᱱᱚᱝᱠᱟᱱ ᱠᱚ, ᱢᱟᱱᱮ ᱥᱤᱝᱜᱮᱞ ᱰᱩᱭᱮᱴ ᱱᱚᱝᱠᱟ ᱠᱚ ᱪᱟᱞᱟᱜ ᱫᱚ ᱴᱷᱤᱠ ᱜᱮᱭᱟ᱾ ᱱᱚᱜᱼᱚᱭ ᱡᱮ ᱜᱤᱫᱽᱨᱟᱹ ᱢᱮᱥᱟ ᱦᱚᱸ ᱠᱟᱹᱴᱤᱡ ᱠᱚ ᱦᱟᱨᱟ ᱵᱩᱨᱩ ᱠᱚᱜᱼᱟ, ᱩᱱᱠᱩ ᱫᱚ ᱴᱷᱤᱠ ᱜᱮᱭᱟ᱾ ᱟᱹᱞᱤᱧ ᱢᱟ ᱱᱩᱠᱤᱱ ᱤᱫᱤ ᱠᱟᱛᱮ ᱫᱤᱥᱚᱢ ᱡᱟᱦᱮᱨ ᱰᱩᱠᱨᱟᱹ, ᱡᱩᱫᱤ ᱠᱤᱱ ᱟᱫ ᱠᱚᱜᱼᱟ, ᱯᱟᱱᱛᱮ ᱧᱟᱢ ᱛᱮᱦᱚᱸ ᱱᱚᱣᱟ ᱡᱚᱱᱚᱢ ᱨᱮᱫᱚ ᱵᱟᱹᱞᱤᱧ ᱧᱟᱢ ᱠᱮᱠᱤᱱᱟ᱾ ᱮᱞᱟᱣᱩᱱᱥ ᱛᱮᱦᱚᱸ ᱵᱟᱠᱚ ᱧᱟᱢ ᱠᱚᱜᱼᱟ᱾ ᱮᱞᱟᱣᱩᱱᱥ ᱛᱮᱦᱚᱸ ᱵᱟᱠᱚ ᱧᱟᱢ ᱠᱚᱜᱼᱟ᱾ ᱱᱩᱭ ᱪᱮᱫ ᱮ ᱵᱟᱲᱟᱭᱟ ᱟᱨ ᱱᱩᱭ ᱦᱚᱸ ᱪᱮᱫ ᱮ ᱞᱟᱹᱭᱟ? ᱵᱟᱯᱟ, ᱡᱟᱦᱟᱸ ᱢᱩᱥᱠᱤᱞ᱾ ᱡᱟᱹᱦᱩ ᱢᱚᱴᱟᱢᱩᱴᱤ ᱧᱮᱞ ᱵᱟᱲᱟ ᱠᱟᱛᱮ ᱦᱮᱡ ᱦᱩᱭᱱᱟ, ᱟᱹᱰᱤ ᱠᱩᱥᱤ ᱵᱩᱡᱷᱟᱹᱣᱮᱱᱟ᱾ ᱟᱫᱚ ᱚᱸᱰᱮᱱᱟᱜ ᱮᱱᱮᱡ ᱦᱟᱸᱜ, ᱮᱱᱮᱡ ᱠᱚᱢᱟ ᱟᱹᱰᱤ ᱜᱟᱱ ᱤᱭᱩᱴᱩᱵᱟᱨ ᱤᱧ ᱧᱮᱞᱮᱫ ᱠᱚ ᱛᱟᱦᱮᱸᱫ, ᱟᱹᱰᱤ ᱜᱟᱱ ᱠᱚ ᱩᱴᱷᱟᱹᱣᱮᱫ ᱛᱟᱦᱮᱸᱫ, ᱩᱱᱠᱩ ᱠᱚ ᱦᱟᱸᱜ ᱠᱚ ᱟᱲᱟᱜᱟ, ᱚᱱᱟ ᱠᱚᱨᱮ ᱧᱮᱞ ᱛᱟᱵᱚᱱ ᱯᱮ᱾ ᱤᱧ ᱫᱚ ᱮᱱᱮᱡ ᱠᱚᱜᱮ ᱢᱳᱵᱟᱭᱤᱞ ᱜᱮ ᱵᱟᱹᱧ ᱩᱰᱩᱠ ᱠᱟᱜᱼᱟ ᱚᱸᱰᱮ, ᱥᱟᱹᱨᱤ ᱠᱟᱛᱷᱟᱧ ᱞᱟᱹᱭᱟ, ᱢᱳᱵᱟᱭᱤᱞ ᱜᱮ ᱵᱟᱹᱧ ᱩᱰᱩᱠ ᱠᱟᱜᱼᱟ, ᱵᱟᱹᱧ ᱩᱴᱷᱟᱹᱣ ᱠᱟᱜᱼᱟ ᱪᱮᱫ ᱦᱚᱸ᱾ ᱛᱚ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱛᱮ ᱨᱮᱜᱮ᱾ ᱟᱨ ᱚᱠᱚᱭ ᱠᱚᱯᱮ ᱥᱮᱴᱮᱨ ᱞᱮᱱᱟ, ᱚᱠᱚᱭ ᱠᱚᱯᱮ ᱥᱮᱴᱮᱨ ᱞᱮᱱᱟ, ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱡᱩᱫᱤ ᱯᱮ ᱧᱮᱞᱮᱫ ᱠᱷᱟᱱ᱾ ᱱᱚᱣᱟ ᱵᱷᱤᱰᱤᱭᱳ ᱫᱚ ᱱᱚᱛᱮ ᱨᱮᱜᱮ ᱞᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾